ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱹᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱟᱯᱮ ᱥᱟᱱᱟᱢ ᱠᱚ ᱪᱮᱫ ᱞᱮᱠᱟ ᱢᱮᱱᱟᱜ ᱵᱟᱲᱟ ᱯᱮᱭᱟ? ᱟᱥᱚᱜ ᱠᱟᱹᱱᱟᱹᱧ ᱢᱚᱡᱽ ᱟᱨ ᱱᱟᱯᱟᱭ ᱜᱮ ᱢᱮᱱᱟᱜ ᱯᱮᱭᱟ, ᱟᱨ ᱤᱧ ᱦᱚᱸ ᱢᱚᱴᱟᱢᱩᱴᱤ ᱢᱚᱡᱽ ᱜᱮ ᱢᱤᱱᱟᱹᱧ ᱛᱟᱵᱚᱱᱟ᱾ ᱟᱫᱚ ᱯᱩᱨᱟᱹ ᱢᱚᱡᱽ ᱫᱚ ᱵᱟᱹᱱᱩᱧ ᱛᱟᱵᱚᱱᱟ, ᱮᱱᱛᱮᱦᱚᱸ ᱠᱤᱪᱷᱩ ᱴᱷᱤᱠ ᱧᱚᱜ ᱦᱤᱱᱟᱹᱧᱟ, ᱚᱱᱟᱛᱮ ᱛᱮᱦᱮᱧ ᱵᱷᱤᱰᱤᱭᱳᱧ ᱵᱮᱱᱟᱣᱮᱫ ᱛᱟᱵᱚᱱᱟ᱾ ᱟᱨ ᱛᱮᱦᱮᱧᱟᱜ ᱵᱷᱤᱰᱤᱭᱳ ᱫᱚ ᱱᱤᱛᱚᱜ ᱱᱚᱣᱟ ᱫᱚ ᱵᱟᱯᱞᱟ ᱥᱤᱡᱮᱱ ᱠᱟᱱᱟ, ᱵᱟᱯᱞᱟ ᱟᱹᱰᱤ ᱡᱟᱭᱜᱟ ᱨᱮ ᱦᱩᱭᱩᱜ ᱠᱟᱱᱟ᱾ ᱟᱫᱚ ᱚᱱᱟ ᱵᱟᱯᱞᱟ ᱵᱷᱤᱰᱤᱭᱳ ᱜᱮ ᱛᱮᱦᱮᱧ ᱪᱷᱳᱴᱟ ᱪᱷᱳᱴᱟ ᱠᱞᱤᱯ ᱤᱧ ᱩᱫᱩᱜ ᱛᱟᱵᱚᱱᱟ᱾ ᱟᱵᱚᱣᱟᱜ ᱥᱟᱱᱛᱟᱞ ᱥᱚᱢᱟᱡᱽ ᱨᱮ ᱵᱟᱯᱞᱟ ᱚᱠᱛᱮ ᱨᱮ ᱪᱮᱫ ᱠᱚ ᱜᱷᱚᱴᱱᱟ ᱜᱷᱟᱴᱟᱜ ᱠᱟᱱᱟ, ᱚᱱᱟ ᱵᱟᱠᱷᱨᱟ ᱛᱮᱜᱮ ᱛᱮᱦᱮᱧᱟᱜ ᱱᱚᱣᱟ ᱵᱷᱤᱰᱤᱭᱳ ᱨᱮᱫᱚ ᱟᱵᱚ ᱵᱤᱥᱮᱥ ᱠᱟᱛᱮ ᱵᱚᱱ ᱜᱟᱞᱢᱟᱨᱟᱜᱼᱟ᱾ ᱟᱫᱚ ᱫᱮᱞᱟ ᱵᱚᱱ ᱜᱟᱛᱮ ᱠᱚ, ᱵᱤᱱᱟᱹ ᱵᱤᱞᱚᱢ ᱠᱟᱛᱮ ᱱᱚᱣᱟ ᱵᱷᱤᱰᱤᱭᱳ ᱵᱚᱱ ᱥᱴᱟᱨᱴ ᱞᱮᱜᱮ᱾ ᱛᱚᱵᱮ ᱜᱟᱛᱮ ᱠᱚ, ᱢᱤᱫᱴᱮᱱ ᱵᱷᱤᱰᱤᱭᱳ ᱵᱟᱯᱞᱟ ᱨᱮᱭᱟᱜ ᱵᱷᱤᱰᱤᱭᱳ ᱠᱟᱱᱟ, ᱟᱨ ᱱᱚᱣᱟ ᱵᱷᱤᱰᱤᱭᱳ ᱫᱚ ᱥᱤᱸᱫᱽᱨᱟᱹᱫᱟᱱ ᱚᱠᱛᱮ ᱨᱮᱭᱟᱜ ᱜᱷᱚᱴᱱᱟ ᱜᱷᱟᱴᱟᱜ ᱠᱟᱱᱟ᱾ ᱛᱚ ᱱᱚᱣᱟ ᱵᱷᱤᱰᱤᱭᱳ ᱠᱞᱤᱯ ᱤᱧ ᱩᱫᱩᱜ ᱟᱵᱚᱱ ᱠᱟᱱᱟ᱾ ᱱᱚᱣᱟ ᱨᱮᱵᱚᱱ ᱧᱮᱞᱟ ᱪᱮᱫ ᱞᱮᱠᱟ ᱟᱵᱚ ᱥᱟᱱᱛᱟᱞ ᱥᱚᱢᱟᱡᱽ ᱨᱮ ᱪᱮᱫ ᱞᱮᱠᱟᱱᱟᱜ ᱜᱷᱚᱴᱱᱟ ᱜᱷᱟᱴᱟᱜ ᱠᱟᱱᱟ ᱢᱮᱱᱛᱮ, ᱟᱨ ᱱᱚᱣᱟ ᱜᱷᱚᱴᱱᱟ ᱫᱚ ᱪᱮᱫ ᱞᱮᱠᱟᱛᱮ ᱜᱷᱟᱴᱟᱜ ᱠᱟᱱᱟ, ᱱᱚᱣᱟ ᱠᱚ ᱵᱟᱠᱷᱨᱟ ᱛᱮᱜᱮ ᱵᱚᱱ ᱜᱟᱞᱢᱟᱨᱟᱜᱼᱟ᱾ ᱟᱫᱚ ᱵᱤᱥᱮᱥ ᱠᱟᱛᱮ ᱛᱤᱦᱤᱧ ᱱᱚᱣᱟ ᱵᱷᱤᱰᱤᱭᱳ ᱨᱮ ᱟᱵᱚ ᱥᱟᱱᱛᱟᱞ ᱠᱚᱣᱟᱜ ᱵᱟᱯᱞᱟ ᱜᱮ, ᱵᱤᱥᱮᱥ ᱠᱟᱛᱮ ᱫᱚ ᱥᱟᱱᱛᱟᱞ ᱦᱚᱲ ᱦᱚᱯᱚᱱᱟᱜ ᱵᱟᱯᱞᱟ ᱠᱚᱨᱮ ᱜᱮ ᱱᱚᱝᱠᱟ ᱜᱷᱚᱴᱱᱟ ᱜᱷᱟᱴᱟᱜ ᱠᱟᱱᱟ᱾ ᱟᱨ ᱱᱚᱣᱟ ᱜᱷᱚᱴᱱᱟ ᱫᱚ ᱱᱟᱣᱟᱱᱟᱜ ᱜᱷᱚᱴᱱᱟ ᱫᱚ ᱵᱟᱝ ᱠᱟᱱᱟ, ᱥᱮ ᱱᱟᱣᱟ ᱜᱮ ᱱᱚᱝᱠᱟ ᱦᱩᱭᱩᱜ ᱠᱟᱱᱟ, ᱱᱚᱣᱟ ᱱᱟᱣᱟ ᱜᱷᱚᱴᱱᱟ ᱫᱚ ᱵᱟᱝ ᱠᱟᱱᱟ᱾ ᱱᱚᱣᱟ ᱫᱚ ᱟᱹᱰᱤ ᱫᱤᱱ ᱠᱷᱚᱱ ᱜᱮ ᱱᱚᱝᱠᱟᱱᱟᱜ ᱜᱷᱚᱴᱱᱟ ᱜᱷᱟᱴᱟᱣ ᱦᱤᱡᱩᱜ ᱠᱟᱱᱟ᱾ ᱟᱨ ᱱᱚᱣᱟ ᱤᱭᱟᱹᱛᱮ ᱟᱵᱚ ᱥᱚᱢᱟᱡᱽ ᱨᱮ ᱛᱷᱚᱲᱟ ᱜᱟᱱ ᱧᱮᱞ ᱡᱚᱝ ᱦᱩᱭᱩᱜ ᱛᱟᱵᱚᱱᱟ ᱡᱮ ᱪᱮᱫ ᱞᱮᱠᱟᱛᱮ ᱱᱚᱣᱟ ᱜᱷᱚᱴᱱᱟ ᱟᱞᱚ ᱦᱩᱭᱩᱜ ᱢᱟ, ᱚᱱᱟ ᱞᱟᱹᱜᱤᱫ ᱟᱵᱚ ᱪᱮᱫ ᱩᱯᱟᱹᱭ ᱦᱩᱭᱩᱜ ᱡᱟᱹᱨᱩᱲ ᱠᱟᱱᱟ, ᱱᱚᱣᱟ ᱠᱚᱦᱚᱸ ᱟᱵᱚ ᱦᱩᱫᱤᱥ ᱡᱟᱹᱨᱩᱲ ᱠᱟᱱ ᱛᱟᱵᱚᱱᱟ᱾ ᱟᱫᱚ ᱜᱟᱛᱮ ᱠᱚ, ᱫᱮᱞᱟ ᱵᱚᱱ ᱵᱤᱱᱟᱹ ᱵᱤᱞᱚᱢ ᱠᱟᱛᱮ ᱱᱚᱣᱟ ᱵᱷᱤᱰᱤᱭᱳ ᱠᱞᱤᱯ ᱛᱷᱚᱲᱟ ᱜᱟᱱ ᱵᱚᱱ ᱧᱮᱞ ᱞᱮᱜᱮ᱾ ᱛᱚᱵᱮ ᱜᱟᱛᱮ ᱠᱚ, ᱱᱚᱰᱮ ᱟᱵᱚ ᱵᱚᱱ ᱧᱮᱞ ᱮᱫᱟ ᱥᱤᱸᱫᱽᱨᱟᱹ ᱫᱟᱱ ᱦᱩᱭᱩᱜ ᱠᱟᱱᱟ᱾ ᱥᱤᱸᱫᱽᱨᱟᱹ ᱫᱟᱱ ᱚᱠᱛᱮ ᱵᱟᱹᱦᱩ ᱠᱩᱲᱤ ᱡᱟᱶᱟᱭ ᱠᱚᱲᱟᱭ ᱥᱤᱸᱫᱩᱨ ᱤᱫᱤ ᱠᱟᱱᱟᱭ, ᱟᱨ ᱥᱤᱸᱫᱩᱨ ᱚᱠᱛᱮ ᱨᱮᱜᱮ ᱱᱟᱦᱟᱜ ᱱᱩᱭ ᱫᱚ ᱧᱮᱞᱮ ᱯᱮ ᱟᱹᱪᱩᱨ ᱮᱱᱟᱭ, ᱟᱹᱪᱩᱨᱚᱜ ᱠᱟᱱᱟᱭ, ᱩᱱ ᱚᱠᱛᱮ ᱨᱮᱜᱮ ᱱᱩᱭ ᱫᱚ ᱪᱚᱠᱠᱚᱨ ᱦᱮᱡ ᱟᱭ ᱠᱟᱱᱟ ᱟᱨ ᱢᱤᱨᱜᱤ ᱞᱮᱠᱟ ᱧᱟᱢᱮ ᱠᱟᱱᱟ, ᱟᱨ ᱱᱩᱭ ᱫᱚ ᱵᱟᱹᱭ ᱵᱟᱹᱭ ᱛᱮ ᱵᱮᱦᱚᱥᱚᱜ ᱠᱟᱱᱟ᱾ ᱵᱮᱦᱚᱥ ᱮᱱ ᱠᱷᱟᱡ ᱱᱩᱭ ᱫᱚᱠᱚ ᱦᱚᱵᱚᱨ ᱯᱷᱮᱰᱮ ᱠᱟᱱᱟ᱾ ᱛᱚᱵᱮ ᱜᱟᱛᱮ ᱠᱚ, ᱱᱚᱣᱟ ᱵᱷᱤᱰᱤᱭᱳ ᱠᱞᱤᱯ ᱨᱮ ᱟᱵᱚ ᱵᱚᱱ ᱧᱮᱞ ᱠᱮᱫᱟ, ᱱᱩᱭ ᱡᱟᱶᱟᱭ ᱠᱚᱲᱟ ᱡᱟᱦᱟᱸᱭ ᱫᱚᱭ ᱱᱟᱣᱟ ᱡᱟᱶᱟᱭ ᱠᱟᱱ, ᱩᱱᱤ ᱵᱟᱹᱦᱩ ᱠᱩᱲᱤᱭᱮ ᱥᱤᱸᱫᱩᱨ ᱤᱫᱤ ᱠᱟᱱᱟ᱾ ᱥᱤᱸᱫᱩᱨ ᱚᱠᱛᱮ ᱜᱮ ᱡᱚᱠᱷᱚᱱ ᱥᱤᱸᱫᱩᱨ ᱠᱚᱭ ᱨᱟᱲᱟᱭᱮᱫᱟ, ᱩᱱ ᱚᱠᱛᱮ ᱜᱮᱵᱚᱱ ᱧᱮᱞ ᱠᱮᱫᱮᱭᱟ, ᱱᱩᱭ ᱫᱚᱭ ᱟᱹᱪᱩᱨᱚᱜ ᱠᱟᱱᱟ ᱟᱨ ᱟᱹᱪᱩᱨ ᱟᱹᱪᱩᱨ ᱠᱟᱛᱮ ᱱᱩᱭ ᱫᱚ ᱮᱠᱟᱞᱮ ᱵᱮᱦᱩᱥᱚᱜ ᱠᱟᱱᱟ᱾ ᱵᱮᱦᱩᱥᱚᱜ ᱠᱟᱱ ᱠᱷᱟᱡ ᱱᱩᱭ ᱫᱚᱠᱚ ᱦᱚᱵᱚᱨ ᱯᱷᱮᱰᱮ ᱠᱟᱱᱟ᱾ ᱟᱨ ᱦᱚᱵᱚᱨ ᱯᱷᱮᱰ ᱠᱟᱛᱮ ᱡᱟᱹᱱᱤᱡ ᱢᱤᱫ ᱜᱷᱟᱹᱲᱤ ᱵᱟᱫᱽ ᱫᱚ ᱱᱩᱭ ᱟᱨᱦᱚᱸ ᱦᱳᱥ ᱨᱮ ᱦᱤᱡᱩᱜ ᱠᱟᱱᱟᱭ᱾ ᱟᱨ ᱦᱳᱥ ᱨᱮ ᱦᱮᱡ ᱠᱟᱛᱮ ᱱᱩᱭ ᱫᱚ ᱥᱤᱸᱫᱽᱨᱟᱹ ᱫᱟᱱ ᱥᱮ ᱵᱟᱹᱦᱩᱭᱮ ᱥᱤᱸᱫᱩᱨ ᱤᱫᱤ ᱠᱟᱱ ᱛᱟᱭᱟ᱾ ᱟᱨ ᱱᱚᱝᱠᱟᱛᱮ ᱵᱟᱯᱞᱟ ᱫᱚ ᱦᱩᱭᱩᱜ ᱠᱟᱱ ᱜᱮᱭᱟ᱾ ᱢᱮᱱᱠᱷᱟᱱ ᱥᱳᱥᱟᱞ ᱢᱤᱰᱤᱭᱟ ᱨᱮ ᱱᱚᱝᱠᱟᱱ ᱱᱚᱝᱠᱟᱱ ᱵᱷᱤᱰᱤᱭᱳ ᱱᱩᱠᱤᱱᱟᱜ ᱵᱟᱯᱞᱟ ᱵᱟᱨᱮᱛᱮ ᱯᱟᱵᱽᱞᱤᱥ ᱠᱟᱱᱟ, ᱡᱮ ᱢᱮᱱᱛᱮ ᱥᱟᱱᱟᱢ ᱦᱚᱲ ᱠᱚ ᱢᱮᱱᱫᱟ ᱡᱮ ᱱᱩᱭ ᱫᱚ ᱵᱟᱯᱞᱟ ᱜᱷᱟᱹᱲᱤᱡ ᱥᱮ ᱥᱤᱸᱫᱩᱨ ᱜᱷᱟᱹᱲᱤᱡ ᱜᱮ ᱱᱩᱭ ᱫᱚ ᱵᱚᱸᱜᱟ ᱠᱩᱲᱤᱭᱮ ᱧᱮᱞ ᱠᱮᱫᱮᱭᱟ ᱥᱮ ᱵᱚᱸᱜᱟ ᱠᱩᱲᱤ ᱱᱩᱭ ᱫᱚᱭᱮ ᱵᱮᱦᱩᱥ ᱠᱮᱫᱮᱭᱟᱭ, ᱜᱚᱡ ᱠᱮᱫᱮᱭᱟᱭ, ᱜᱚᱡ ᱮᱱᱟᱭ᱾ ᱟᱨ ᱩᱱᱤ ᱵᱟᱹᱦᱩ ᱦᱚᱸᱭ ᱜᱚᱡ ᱮᱱᱟ᱾ ᱱᱩᱠᱤᱱ ᱫᱚ ᱵᱟᱱᱟᱨ ᱠᱤᱱ ᱵᱟᱯᱞᱟ ᱚᱠᱛᱮ ᱨᱮᱜᱮ ᱠᱤᱱ ᱜᱚᱡ ᱩᱛᱟᱹᱨ ᱮᱱᱟ᱾ ᱟᱫᱚ ᱜᱟᱛᱮ ᱠᱚ, ᱱᱚᱣᱟ ᱫᱚ ᱮᱠᱮᱱ ᱟᱹᱣᱲᱤᱭᱟᱜ ᱠᱟᱛᱷᱟ ᱠᱟᱱᱟ᱾ ᱟᱨ ᱥᱳᱥᱟᱞ ᱢᱤᱰᱤᱭᱟ ᱨᱮ ᱱᱚᱝᱠᱟ ᱟᱹᱣᱲᱤᱭᱟᱜ ᱠᱟᱛᱷᱟ ᱠᱚᱫᱚ ᱟᱞᱚᱵᱚᱱ ᱯᱟᱥᱱᱟᱣ ᱢᱟ᱾ ᱵᱷᱤᱭᱩᱡᱽ ᱠᱟᱠᱷᱟᱱ ᱛᱮ ᱡᱟᱦᱟᱱ ᱮᱲᱮ ᱵᱷᱤᱰᱤᱭᱳ ᱫᱚ ᱟᱞᱚᱵᱚᱱ ᱵᱮᱱᱟᱣ ᱢᱟ᱾ ᱪᱮᱫᱟᱜ ᱱᱚᱣᱟ ᱠᱚᱫᱚ ᱟᱵᱚᱣᱟᱜ ᱥᱟᱱᱛᱟᱞ ᱥᱚᱢᱟᱡᱽ ᱨᱮᱭᱟᱜ ᱨᱤᱛᱤ ᱨᱮᱣᱟᱡᱽ ᱞᱮᱠᱟ ᱵᱟᱯᱞᱟ ᱠᱚ ᱦᱩᱭᱩᱜ ᱠᱟᱱᱟ᱾ ᱟᱨ ᱡᱩᱫᱤ ᱡᱟᱦᱟᱸᱭ ᱠᱚ ᱱᱚᱣᱟ ᱵᱟᱠᱷᱨᱟ ᱛᱮ ᱵᱮᱥ ᱴᱷᱤᱠ ᱛᱮ ᱵᱟᱯᱮ ᱵᱟᱲᱟᱭ ᱛᱟᱵᱚᱱ ᱠᱷᱟᱱ ᱫᱚ ᱱᱚᱝᱠᱟ ᱟᱹᱣᱲᱤᱭᱟᱜ ᱫᱚ ᱟᱞᱚᱯᱮ ᱵᱟᱫᱱᱟᱢ ᱛᱟᱵᱚᱱᱟ ᱥᱮ ᱟᱞᱚᱯᱮ ᱵᱮᱱᱟᱣ ᱛᱟᱵᱚᱱᱟ ᱱᱚᱝᱠᱟᱱᱟᱜ ᱵᱷᱤᱰᱤᱭᱳ ᱫᱚ᱾ ᱚᱱᱟ ᱵᱟᱠᱷᱨᱟ ᱛᱮ ᱵᱮᱥ ᱛᱮ ᱵᱟᱢ ᱵᱟᱲᱟᱭᱟ ᱛᱚ ᱚᱱᱟ ᱫᱚ ᱟᱞᱚᱢ ᱵᱮᱱᱟᱣᱟ᱾ ᱪᱮᱫᱟᱜ ᱥᱮ ᱟᱯᱮ ᱱᱚᱝᱠᱟ ᱯᱮ ᱵᱮᱱᱟᱣᱮᱫ ᱛᱟᱵᱚᱱᱟ ᱡᱮ ᱱᱩᱠᱤᱱ ᱵᱟᱱᱟ ᱦᱚᱲ ᱠᱤᱱ ᱜᱚᱡ ᱮᱱᱟ ᱟᱨ ᱩᱱᱠᱤᱱ ᱫᱚ ᱡᱤᱣᱮᱫ ᱜᱮ ᱢᱮᱱᱟᱜ ᱠᱤᱱᱟ᱾ ᱢᱮᱱᱠᱷᱟᱱ ᱟᱵᱚᱣᱟᱜ ᱥᱟᱱᱛᱟᱞ ᱥᱚᱢᱟᱡᱽ ᱨᱮ ᱱᱚᱣᱟ ᱫᱚ ᱢᱤᱫᱴᱮᱱ ᱫᱟᱜᱽ ᱦᱩᱭᱩᱜ ᱠᱟᱱᱟ ᱡᱮ ᱥᱟᱱᱛᱟᱞ ᱠᱚᱫᱚ ᱠᱚ ᱱᱚᱝᱠᱟᱱᱟ, ᱵᱟᱨ ᱯᱟᱭᱥᱟ ᱠᱟᱢᱟᱣ ᱠᱟᱠᱷᱟᱱ ᱛᱮ ᱱᱩᱠᱩ ᱫᱚ ᱟᱹᱣᱲᱤᱭᱟᱜ ᱠᱟᱛᱷᱟ ᱡᱟᱹᱥᱛᱤ ᱠᱚ ᱯᱟᱥᱱᱟᱣ ᱵᱟᱲᱟᱭᱟ᱾ ᱮᱴᱟᱜ ᱥᱚᱢᱟᱡᱽ ᱨᱮᱱ ᱦᱚᱲ ᱥᱮ ᱫᱤᱠᱩ ᱟᱵᱚ ᱵᱟᱹᱲᱤᱡ ᱠᱚ ᱞᱮᱠᱷᱟ ᱵᱚᱱᱟ, ᱡᱟᱵᱠᱤ ᱟᱵᱚ ᱥᱟᱱᱛᱟᱞ ᱥᱮ ᱦᱚᱲ ᱦᱚᱯᱚᱱ ᱠᱚᱫᱚ ᱥᱮᱫᱟᱭ ᱡᱩᱜᱽ ᱠᱷᱚᱱ ᱟᱹᱰᱤ ᱤᱱᱥᱟᱱ ᱥᱮ ᱟᱹᱰᱤ ᱢᱚᱡᱽ ᱡᱟᱹᱛ ᱠᱟᱱᱟ ᱵᱚᱱ, ᱢᱮᱱᱠᱷᱟᱱ ᱱᱤᱛᱚᱜ ᱱᱚᱣᱟ ᱥᱳᱥᱟᱞ ᱢᱤᱰᱤᱭᱟ ᱡᱩᱜᱽ ᱦᱮᱡ ᱠᱟᱛᱮ ᱟᱵᱚᱨᱮᱱ ᱟᱹᱰᱤᱜᱟᱱ ᱠᱚᱲᱟ ᱠᱩᱲᱤ ᱱᱚᱝᱠᱟ ᱵᱟᱹᱲᱤᱡ ᱵᱟᱹᱲᱤᱡ ᱵᱷᱤᱰᱤᱭᱳ ᱠᱚ ᱵᱮᱱᱟᱣᱮᱫ ᱛᱟᱵᱚᱱᱟ ᱡᱮ ᱥᱚᱪᱟᱣ ᱠᱷᱚᱱ ᱦᱚᱸ ᱵᱟᱦᱨᱮ ᱜᱮᱭᱟ᱾ ᱟᱫᱚ ᱚᱱᱟ ᱤᱭᱟᱹᱛᱤᱧ ᱢᱮᱱᱫᱟ, ᱵᱟᱯᱞᱟ ᱫᱚ ᱥᱚᱱᱚᱛ ᱡᱤᱱᱤᱥ ᱠᱟᱱᱟ ᱟᱨ ᱱᱚᱣᱟ ᱫᱚ ᱥᱤᱨᱡᱚᱱ ᱵᱟᱵᱟᱣᱟᱜ ᱱᱤᱭᱚᱢ ᱞᱮᱠᱟᱛᱮ ᱦᱩᱭᱩᱜ ᱠᱟᱱᱟ᱾ ᱚᱱᱟ ᱤᱭᱟᱹᱛᱮ ᱡᱟᱦᱟᱱ ᱵᱟᱯᱞᱟ ᱨᱮ ᱡᱟᱦᱟᱱᱟᱜ ᱜᱷᱟᱴᱱᱟ ᱜᱷᱟᱴᱟᱜ ᱠᱟᱱ, ᱚᱱᱟ ᱜᱷᱟᱴᱱᱟ ᱵᱟᱠᱷᱨᱟ ᱛᱮ ᱟᱹᱣᱲᱤᱭᱟᱜ ᱫᱚ ᱟᱞᱚᱵᱚᱱ ᱵᱮᱱᱟᱣ ᱢᱟ᱾ ᱪᱮᱫᱟᱜ ᱥᱮ ᱱᱚᱝᱠᱟᱱᱟᱜ ᱜᱷᱟᱴᱱᱟ ᱫᱚ ᱱᱤᱛ ᱠᱷᱚᱱ ᱫᱚ ᱵᱟᱝ, ᱱᱚᱣᱟ ᱫᱚ ᱥᱮᱫᱟᱭ ᱡᱩᱜᱽ ᱠᱷᱚᱱ ᱜᱮ ᱦᱤᱡᱩᱜ ᱠᱟᱱᱟ᱾ ᱟᱨ ᱟᱭᱢᱟ ᱥᱮᱫᱟᱭ ᱠᱷᱚᱱ ᱜᱮ ᱱᱚᱣᱟ ᱜᱷᱟᱴᱱᱟ ᱠᱚᱫᱚ ᱱᱚᱝᱠᱟᱱᱟᱜ ᱫᱚ ᱦᱩᱭᱩᱜ ᱠᱟᱱᱟ ᱵᱟᱯᱞᱟ ᱨᱮ᱾ ᱠᱟᱹᱵᱷᱤ ᱵᱟᱹᱦᱩ ᱠᱩᱲᱤᱭᱮ ᱵᱮᱦᱩᱥᱚᱜᱼᱟ, ᱠᱟᱹᱵᱷᱤ ᱡᱟᱶᱟᱭ ᱠᱚᱲᱟᱭ ᱵᱮᱦᱩᱥᱚᱜᱼᱟ, ᱱᱚᱝᱠᱟ ᱜᱷᱟᱴᱱᱟ ᱜᱷᱟᱴᱟᱜ ᱛᱮᱜᱮ ᱛᱟᱦᱮᱱ ᱠᱟᱱᱟ᱾ ᱟᱫᱚ ᱮᱠᱮᱱ ᱠᱚ ᱵᱮᱦᱩᱥ ᱠᱟᱱᱟ, ᱱᱤᱛ ᱦᱟᱹᱨᱤᱡ ᱫᱚ ᱜᱚᱡ ᱠᱚ ᱫᱚ ᱵᱟᱝ ᱦᱩᱭ ᱠᱟᱱᱟ᱾ ᱪᱮᱫᱟᱜ ᱥᱮ ᱠᱤᱪᱷᱩ ᱜᱟᱱ ᱥᱚᱢᱚᱭ ᱩᱱᱤ ᱫᱚ ᱟᱨᱦᱚᱸ ᱦᱩᱥ ᱨᱮ ᱦᱤᱡᱩᱜᱼᱟ᱾ ᱟᱫᱚ ᱟᱵᱚᱨᱮᱱ ᱵᱩᱡᱩᱨᱜᱽ ᱥᱮ ᱦᱟᱲᱟᱢ ᱦᱚᱲ ᱠᱚᱠᱚ ᱞᱟᱹᱭᱟ, ᱵᱟᱝᱢᱟ ᱵᱚᱞᱮ ᱱᱩᱭ ᱫᱚ ᱵᱟᱱ ᱠᱚ ᱢᱟᱨᱟᱣ ᱠᱮᱫᱮᱭᱟ, ᱱᱩᱭ ᱫᱚ ᱴᱩᱴᱤ ᱠᱮᱫᱮᱭᱟᱠᱚ, ᱱᱚᱝᱠᱟ ᱠᱚ ᱢᱮᱱ ᱟᱹᱜᱩᱭ ᱛᱟᱦᱮᱱᱟ᱾ ᱟᱫᱚ ᱡᱷᱟᱲ ᱯᱷᱩᱸᱠ ᱵᱟᱲᱟ ᱠᱟᱛᱮ ᱠᱚ ᱴᱷᱤᱠᱮᱱ ᱜᱮ᱾ ᱟᱫᱚ ᱱᱚᱣᱟ ᱛᱤᱱᱟᱹᱜ ᱥᱟᱹᱨᱤ ᱠᱟᱱᱟ ᱥᱮ ᱮᱲᱮ ᱠᱟᱱᱟ, ᱱᱚᱣᱟ ᱫᱚ ᱤᱧ ᱵᱟᱹᱧ ᱞᱟᱹᱭ ᱫᱟᱲᱮᱭᱟᱛᱟᱵᱚᱱᱟ᱾ ᱪᱮᱫᱟᱜ ᱥᱮ ᱦᱩᱭ ᱫᱟᱲᱮᱭᱟᱜᱼᱟ ᱥᱟᱭᱛᱟᱱᱟᱜ ᱠᱟᱹᱢᱤ ᱦᱚᱸ ᱛᱟᱦᱮᱸ ᱠᱚᱜ ᱛᱟᱦᱮᱱᱟ, ᱟᱨ ᱵᱟᱝᱠᱷᱟᱱ ᱵᱤᱥᱮᱥ ᱠᱟᱛᱮ ᱫᱚ ᱱᱚᱣᱟ ᱦᱚᱸ ᱦᱩᱭ ᱫᱟᱲᱮᱭᱟᱜᱼᱟ ᱡᱮ ᱩᱱᱠᱤᱱ ᱵᱟᱱᱟᱨ ᱵᱟᱹᱦᱩ ᱠᱩᱲᱤ ᱟᱨ ᱡᱟᱶᱟᱭ ᱠᱚᱲᱟ, ᱩᱱᱠᱤᱱ ᱫᱚ ᱢᱤᱫᱴᱮᱱ ᱥᱩᱱᱩᱢ ᱥᱟᱥᱟᱝ ᱯᱩᱨᱟᱹ ᱠᱚ ᱦᱚᱲᱢᱚ ᱨᱮᱠᱚ ᱚᱡᱚᱜ ᱟᱹᱠᱤᱱ ᱠᱟᱱᱟ ᱵᱟᱯᱞᱟ ᱞᱟᱦᱟᱨᱮ, ᱟᱨ ᱥᱟᱥᱟᱝ ᱥᱟᱹᱲᱤ ᱠᱚᱛᱮ ᱠᱚ ᱵᱟᱸᱫᱮᱭᱮᱫ ᱠᱤᱱᱟᱹ ᱥᱮ ᱠᱤᱱ ᱫᱷᱩᱛᱤᱜ ᱠᱟᱱᱟ, ᱦᱚᱨᱚᱜ ᱵᱟᱸᱫᱮᱭᱮᱫ ᱠᱤᱱᱟᱹ ᱠᱚ᱾ ᱟᱫᱚ ᱱᱚᱣᱟ ᱠᱟᱨᱚᱱ ᱛᱮᱦᱚᱸ ᱡᱟᱦᱟᱸᱭ ᱦᱚᱲᱟᱜ ᱢᱟᱱᱮ ᱦᱚᱲᱢᱚ ᱨᱮᱫᱚ ᱵᱟᱭ ᱥᱩᱴᱟᱭ ᱥᱟᱥᱟᱝ ᱥᱩᱱᱩᱢ, ᱚᱱᱟ ᱵᱟᱭ ᱵᱟᱨᱫᱟᱥ ᱫᱟᱲᱮᱭᱟᱜᱼᱟ᱾ ᱚᱱᱟ ᱨᱮᱭᱟᱜ ᱱᱚᱝᱠᱟ ᱱᱚᱝᱠᱟ ᱜᱟᱱᱫᱷ ᱦᱤᱡᱩᱜᱼᱟ ᱥᱮ ᱱᱚᱝᱠᱟ ᱱᱚᱝᱠᱟ ᱥᱚ ᱦᱤᱡᱩᱜᱼᱟ᱾ ᱟᱨ ᱱᱚᱛᱮ ᱵᱷᱤᱲ ᱵᱷᱟᱲᱟᱠᱟ ᱨᱮᱭᱟᱜ ᱢᱤᱫᱴᱮᱱ ᱟᱞᱟᱜᱽ ᱥᱚ, ᱱᱚᱣᱟ ᱠᱚᱛᱮ ᱯᱟᱥᱮᱡ ᱫᱚ ᱱᱚᱣᱟ ᱛᱮᱦᱚᱸ ᱦᱩᱭ ᱫᱟᱲᱮᱭᱟᱜᱼᱟ, ᱵᱟᱭ ᱵᱟᱨᱫᱟᱥ ᱞᱮᱠᱷᱟᱡ ᱠᱷᱟᱱ ᱩᱱᱤ ᱢᱤᱫ ᱜᱷᱟᱹᱲᱤᱭᱮ ᱵᱮᱦᱩᱥᱚᱜ ᱜᱮᱭᱟ᱾ ᱟᱨ ᱟᱭᱢᱟ ᱦᱚᱲ ᱫᱚᱠᱚ ᱢᱮᱱᱟ ᱵᱟᱱ ᱮ ᱢᱟᱨᱟᱣ ᱠᱮᱫᱮᱭᱟ ᱥᱮ ᱰᱟᱹᱱ ᱱᱩᱭ ᱫᱚᱠᱚ ᱴᱩᱴᱤ ᱠᱮᱫᱮᱭᱟ᱾ ᱟᱫᱚ ᱪᱮᱫ, ᱱᱚᱣᱟ ᱫᱚ ᱵᱟᱵᱚᱱ ᱞᱟᱹᱭ ᱫᱟᱲᱮᱭᱟᱜᱼᱟ, ᱪᱮᱫᱟᱜ ᱥᱮ ᱱᱚᱣᱟ ᱨᱮᱭᱟᱜ ᱥᱟᱹᱵᱩᱛ ᱵᱟᱝ ᱧᱟᱢ ᱟᱠᱟᱱᱟ ᱥᱮ ᱵᱟᱹᱱᱩᱜᱼᱟ ᱡᱮ ᱚᱠᱚᱭᱴᱟᱜ ᱰᱟᱹᱱ ᱠᱟᱱᱟᱭ, ᱚᱠᱚᱭᱴᱟᱜ ᱪᱤᱞᱤ ᱠᱟᱱᱟᱭ, ᱚᱱᱟᱛᱮ ᱱᱩᱭᱮ ᱴᱩᱴᱤ ᱠᱮᱫᱮᱭᱟ᱾ ᱟᱫᱚ ᱱᱚᱝᱠᱟᱱᱟᱜ ᱜᱷᱚᱴᱚᱱᱟ ᱫᱚ ᱟᱢ ᱵᱟᱛ ᱠᱟᱱᱟ, ᱟᱵᱚᱣᱟᱜ ᱥᱟᱱᱛᱟᱞ ᱥᱚᱢᱟᱡᱽ ᱠᱚᱣᱟᱜ ᱵᱟᱯᱞᱟ ᱠᱚᱨᱮ ᱫᱚ ᱦᱩᱭᱩᱜ ᱜᱮᱭᱟ, ᱢᱮᱱᱠᱷᱟᱱ ᱱᱤᱛ ᱦᱟᱹᱨᱤᱡ ᱛᱮ ᱦᱚᱲ ᱫᱚ ᱵᱟᱠᱚ ᱜᱚᱡ ᱟᱠᱟᱱᱟ᱾ ᱱᱚᱝᱠᱟᱱᱟᱜ ᱟᱹᱣᱲᱤ ᱵᱷᱤᱰᱤᱭᱳ ᱫᱚ ᱟᱞᱚᱯᱮ ᱵᱮᱱᱟᱣ ᱛᱟᱵᱚᱱᱟ᱾ ᱟᱨ ᱱᱩᱠᱤᱱ ᱪᱮᱫ ᱞᱮᱠᱟ ᱡᱤᱣᱮᱫ ᱢᱮᱱᱟᱜ ᱠᱤᱱᱟ ᱥᱮ ᱜᱚᱡ ᱜᱮᱭᱟ ᱠᱤᱱ ᱟᱯᱮᱭᱟᱜ ᱢᱮᱱ ᱦᱤᱥᱟᱹᱵ ᱛᱮ? ᱛᱚ ᱫᱮᱞᱟ ᱵᱚᱱ ᱱᱤᱛᱚᱜ ᱟᱵᱚ ᱧᱟᱯᱟᱢ ᱦᱚᱪᱚᱭᱮᱫ ᱵᱚᱱᱟᱹᱧ ᱩᱱᱤ ᱟᱡ ᱜᱚᱜᱚ ᱥᱟᱞᱟᱜ ᱟᱨ ᱩᱱᱤ ᱵᱟᱹᱦᱩ ᱠᱩᱲᱤ ᱥᱟᱞᱟᱜ, ᱟᱨ ᱩᱱᱠᱤᱱᱟᱜ ᱠᱟᱛᱷᱟ ᱠᱚᱵᱚᱱ ᱟᱸᱡᱚᱢ ᱛᱟᱹᱠᱤᱱᱟ, ᱪᱮᱫ ᱠᱤᱱ ᱞᱟᱹᱭ ᱮᱫᱟ ᱱᱚᱣᱟ ᱵᱟᱯᱞᱟ ᱵᱟᱵᱚᱫ ᱛᱮ ᱥᱮ ᱱᱚᱣᱟ ᱥᱤᱸᱫᱽᱨᱟᱹᱫᱟᱱ ᱚᱠᱛᱮ ᱨᱮ ᱱᱚᱣᱟ ᱜᱷᱚᱴᱱᱟ ᱵᱟᱵᱚᱫ ᱛᱮ ᱪᱮᱫ ᱮ ᱞᱟᱹᱭ ᱮᱫᱟ ᱟᱡ ᱜᱚᱜᱚ᱾ ᱫᱮᱞᱟ ᱵᱚᱱ ᱱᱚᱣᱟ ᱵᱷᱤᱰᱤᱭᱳ ᱠᱞᱤᱯ ᱨᱮᱵᱚᱱ ᱵᱟᱲᱟᱭ ᱞᱮᱜᱮ᱾ ᱤᱧ ᱨᱮᱱ ᱵᱟᱹᱵᱩ ᱫᱚ ᱵᱚᱞᱮ ᱢᱚᱡᱽ ᱜᱮ ᱢᱮᱱᱟᱭᱟ, ᱥᱤᱞᱫᱩᱦᱟ ᱵᱟᱹᱨᱭᱟᱹᱛ ᱠᱚ ᱪᱟᱞᱟᱣ ᱞᱮᱱᱟ᱾ ᱟᱫᱚ ᱥᱤᱸᱫᱽᱨᱟᱹᱫᱟᱱ ᱜᱮ ᱵᱚᱦᱚᱜ ᱦᱟᱹᱥᱩ ᱯᱟᱲᱟᱣ ᱟᱫᱮ ᱛᱮ ᱵᱚᱞᱮ ᱱᱟᱥᱮᱭᱟᱜ ᱚᱫᱤᱥᱟᱹ ᱞᱮᱱᱟ᱾ ᱟᱫᱚ ᱥᱚᱵ ᱵᱟᱯᱞᱟ ᱠᱚᱫᱚ ᱢᱚᱡᱽ ᱜᱮ ᱦᱩᱭᱱᱟ ᱟᱨ ᱱᱤᱛ ᱫᱚ ᱱᱟᱯᱟᱭ ᱜᱮ ᱢᱮᱱᱟᱭᱟ᱾ ᱛᱚᱵᱮ ᱜᱟᱛᱮ ᱠᱚ, ᱟᱵᱚ ᱵᱚᱱ ᱟᱸᱡᱚᱢ ᱠᱮᱫᱟ ᱱᱩᱭ ᱜᱚᱜᱚᱣᱟᱜ ᱢᱚᱪᱟ ᱠᱷᱚᱱ ᱡᱮ ᱱᱤᱛᱚᱜ ᱤᱧ ᱨᱮᱱ ᱦᱚᱯᱚᱱ ᱟᱨ ᱠᱤᱢᱤᱱ ᱫᱚ ᱢᱚᱡᱽ ᱜᱮ ᱢᱮᱱᱟᱜ ᱠᱤᱱᱟ᱾ ᱥᱤᱸᱫᱽᱨᱟᱹᱫᱟᱱ ᱚᱠᱛᱮ ᱡᱟᱦᱟᱸ ᱜᱷᱟᱴᱱᱟ ᱜᱷᱟᱴᱟᱣ ᱟᱠᱟᱱ, ᱚᱱᱟ ᱫᱚ ᱥᱟᱹᱨᱤᱭᱟᱜ ᱠᱟᱱ ᱜᱮᱭᱟ᱾ ᱟᱫᱚ ᱩᱱᱠᱤᱱ ᱫᱚ ᱱᱟᱥᱮᱱᱟᱜ ᱜᱮ ᱩᱱᱤ ᱠᱚᱲᱟ ᱜᱤᱫᱽᱨᱟᱹ ᱫᱚᱭ ᱪᱮᱫ ᱪᱚ ᱵᱟᱦᱨᱮ ᱦᱚᱭ ᱦᱤᱸᱥᱤᱫ ᱛᱮ ᱯᱟᱲᱟᱣ ᱟᱫᱮᱭᱟ ᱥᱮ ᱪᱮᱫ ᱯᱟᱲᱟᱣ ᱟᱫᱮᱭᱟ, ᱚᱱᱟᱛᱮ ᱢᱤᱫ ᱜᱷᱟᱹᱲᱤ ᱞᱟᱹᱜᱤᱫ ᱮ ᱵᱮᱦᱳᱥ ᱞᱮᱱᱟ ᱥᱮ ᱚᱫᱤᱥᱟᱹ ᱞᱮᱱᱟ᱾ ᱢᱮᱱᱠᱷᱟᱱ ᱢᱤᱫ ᱜᱷᱟᱹᱲᱤ ᱵᱟᱫᱽ ᱫᱚ ᱩᱱᱤᱭᱮ ᱦᱳᱥ ᱨᱮ ᱦᱮᱡ ᱮᱱᱟ ᱟᱨ ᱢᱚᱡᱽ ᱛᱮᱜᱮ ᱵᱟᱯᱞᱟ ᱦᱩᱭᱱᱟ᱾ ᱥᱟᱱᱟᱢ ᱠᱤᱪᱷᱩ ᱵᱟᱯᱞᱟ ᱨᱮᱭᱟᱜ ᱛᱤᱱᱟᱹᱜ ᱠᱟᱹᱢᱤ ᱠᱚ ᱢᱮᱱᱟᱜᱼᱟ, ᱚᱱᱟ ᱥᱟᱱᱟᱢ ᱢᱚᱡᱽ ᱛᱮᱜᱮ ᱦᱩᱭ ᱯᱩᱨᱟᱹᱣ ᱠᱟᱱᱟ᱾ ᱟᱨ ᱱᱤᱛᱚᱜ ᱱᱩᱭ ᱱᱚᱰᱮ ᱠᱤᱢᱤᱱ ᱢᱮᱱᱟᱭ ᱛᱤᱧᱟᱹ ᱟᱨ ᱵᱮᱥ ᱜᱮ ᱢᱮᱱᱟᱜ ᱠᱤᱱᱟᱹ ᱵᱚᱞᱮ ᱱᱤᱛᱚᱜ ᱫᱚ᱾ ᱟᱫᱚ ᱱᱚᱝᱠᱟᱱᱟᱜ ᱟᱹᱣᱲᱤᱭᱟᱜ ᱵᱷᱤᱰᱤᱭᱳ ᱫᱚ ᱟᱞᱚᱯᱮ ᱵᱮᱱᱟᱣ ᱵᱟᱲᱟᱭᱟ᱾ ᱟᱨ ᱠᱚᱲᱟ ᱫᱚ ᱱᱟᱦᱟᱜ ᱱᱤᱛᱚᱜ ᱵᱟᱹᱱᱩᱭᱟ, ᱱᱩᱭ ᱟᱡ ᱜᱚᱜᱚᱭ ᱞᱟᱹᱭ ᱠᱮᱫᱟ ᱡᱮ ᱢᱮᱱᱛᱮ ᱩᱱᱤ ᱫᱚ ᱵᱟᱡᱟᱨ ᱥᱮᱫ ᱥᱮ ᱢᱳᱲ ᱥᱮᱫ ᱫᱚᱠᱟᱱ ᱥᱮᱫ ᱮ ᱪᱟᱞᱟᱣ ᱟᱠᱟᱱᱟ᱾ ᱟᱫᱚ ᱜᱟᱛᱮ ᱠᱚ, ᱱᱩᱭ ᱟᱡ ᱜᱚᱜᱚᱭ ᱱᱚᱜᱼᱚᱭ ᱱᱚᱣᱟ ᱠᱟᱛᱷᱟᱭ ᱞᱟᱹᱭ ᱠᱮᱫᱟ᱾ ᱟᱫᱚ ᱫᱮᱞᱟ ᱵᱚᱱ ᱱᱤᱛᱚᱜ ᱵᱟᱹᱦᱩ ᱠᱩᱲᱤᱭᱟᱜ ᱢᱚᱪᱟ ᱠᱷᱚᱱ ᱦᱚᱸ ᱱᱚᱣᱟ ᱜᱷᱟᱴᱱᱟ ᱵᱟᱠᱷᱨᱟ ᱛᱮᱵᱚᱱ ᱟᱸᱡᱚᱢ ᱞᱮᱜᱮ᱾ ᱤᱧ ᱫᱚ ᱵᱟᱱᱟ ᱦᱚᱲ ᱱᱟᱯᱟᱭ ᱜᱮ ᱢᱮᱱᱟᱜ ᱟᱠᱟᱫ ᱞᱤᱧᱟ, ᱵᱟᱱᱟ ᱦᱚᱲ ᱢᱚᱡᱽ ᱜᱮ᱾ ᱵᱚᱞᱮ ᱱᱟᱥᱮᱱᱟᱜ ᱫᱚ ᱵᱚᱞᱮ ᱚᱫᱤᱥᱟᱹ ᱫᱚᱭ ᱫᱤᱥᱟᱹ ᱞᱮᱱ ᱜᱮᱭᱟ, ᱤᱧ ᱦᱚᱸ ᱱᱟᱥᱮ ᱱᱟᱥᱮ ᱠᱚ ᱞᱟᱹᱭᱟᱹᱧ ᱠᱟᱱ ᱛᱟᱦᱮᱱ ᱜᱮᱭᱟ᱾ ᱟᱪᱪᱷᱟ᱾ ᱟᱫᱚ ᱚᱱᱟ ᱛᱟᱭᱱᱚᱢ ᱛᱮᱫᱚ ᱥᱟᱱᱟᱢᱟᱜ ᱢᱚᱡᱽ ᱛᱮᱜᱮ ᱯᱟᱨᱚᱢ ᱠᱟᱱᱟ, ᱱᱟᱯᱟᱭ ᱛᱮᱜᱮ᱾ ᱱᱚᱰᱮ ᱦᱚᱸ ᱦᱮᱡ ᱨᱩᱣᱟᱹᱲ ᱠᱟᱛᱮ ᱢᱚᱡᱽ ᱛᱮᱜᱮ ᱱᱟᱯᱟᱭ ᱛᱮᱜᱮ ᱯᱟᱨᱚᱢ ᱠᱟᱱᱟ᱾ ᱟᱨ ᱵᱚᱞᱮ ᱵᱟᱱᱟ ᱦᱚᱲ ᱱᱚᱜᱼᱚᱭ ᱢᱮᱱᱟᱜ ᱟᱠᱟᱫ ᱞᱤᱧ ᱜᱮᱭᱟ ᱵᱚᱞᱮ᱾ ᱛᱚᱵᱮ ᱜᱟᱛᱮ ᱠᱚ, ᱱᱤᱛᱚᱜ ᱵᱟᱹᱦᱩ ᱠᱩᱲᱤᱭᱟᱜ ᱢᱚᱪᱟ ᱠᱷᱚᱱ ᱦᱚᱸ ᱟᱵᱚ ᱱᱚᱣᱟ ᱜᱷᱟᱴᱱᱟ ᱵᱟᱠᱷᱨᱟ ᱛᱮᱵᱚᱱ ᱟᱸᱡᱚᱢ ᱠᱮᱫᱟ᱾ ᱱᱩᱭ ᱵᱟᱹᱦᱩ ᱠᱩᱲᱤ ᱦᱚᱸᱭ ᱢᱮᱱ ᱠᱮᱫᱟ, ᱦᱮᱸ ᱵᱚᱞᱮ ᱤᱧ ᱦᱚᱸᱧ ᱵᱟᱰᱟᱭ ᱠᱮᱫ ᱜᱮᱭᱟ ᱡᱮ ᱢᱮᱱᱛᱮ ᱩᱱᱤ ᱫᱚ ᱱᱟᱥᱮᱱᱟᱜ ᱢᱤᱫ ᱜᱷᱟᱹᱲᱤᱭᱮ ᱚᱫᱤᱥᱟᱹ ᱞᱮᱱᱟ᱾ ᱟᱫᱚ ᱱᱩᱭ ᱵᱟᱹᱦᱩ ᱠᱩᱲᱤ ᱫᱚ ᱩᱱᱟᱹᱜ ᱢᱚᱡᱽ ᱛᱮᱫᱚ ᱯᱟᱥᱮᱡ ᱵᱟᱭ ᱵᱟᱲᱟᱭ ᱫᱟᱲᱮᱭᱟᱫᱟ, ᱪᱮᱫᱟᱜ ᱥᱮ ᱱᱩᱭ ᱫᱚ ᱫᱟᱹᱣᱲᱟᱹ ᱪᱮᱛᱟᱱ ᱨᱮ ᱛᱩᱞ ᱜᱮᱠᱚ ᱫᱚᱦᱚ ᱠᱮᱫᱮᱭᱟ᱾ ᱟᱨ ᱩᱱᱤ ᱫᱚ ᱚᱸᱰᱮ ᱠᱚ ᱢᱤᱫ ᱜᱷᱟᱹᱲᱤ ᱯᱷᱮᱰ ᱠᱟᱛᱮ ᱩᱱᱤ ᱫᱚᱠᱚ ᱦᱚᱭ ᱠᱚ ᱥᱮ ᱮᱣᱮᱨ ᱵᱟᱲᱟ ᱠᱮᱫᱮᱭᱟ ᱠᱚ, ᱡᱷᱟᱲ ᱯᱷᱩᱸᱠ ᱵᱟᱲᱟ ᱠᱮᱫᱮ ᱠᱷᱟᱡ ᱠᱚ ᱩᱱᱤ ᱦᱳᱥ ᱨᱮ ᱦᱮᱡ ᱮᱱᱟ, ᱟᱨᱦᱚᱸ ᱠᱚ ᱜᱷᱚᱲᱟ ᱠᱮᱫᱮᱭᱟ ᱟᱨ ᱠᱚ ᱥᱤᱸᱫᱩᱨ ᱦᱚᱪᱚ ᱠᱮᱫᱮᱭᱟ᱾ ᱚᱱᱟ ᱵᱟᱫᱽ ᱫᱚ ᱱᱩᱭ ᱵᱟᱹᱦᱩ ᱠᱩᱲᱤᱭ ᱢᱮᱱᱫᱟ, ᱢᱚᱡᱽ ᱜᱮ ᱦᱩᱭᱱᱟ ᱥᱟᱱᱟᱢᱟᱜ ᱠᱟᱹᱢᱤ ᱠᱚ, ᱟᱨ ᱟᱹᱞᱤᱧ ᱫᱚ ᱱᱚᱜᱼᱚᱭ ᱵᱮᱥ ᱜᱮ ᱢᱮᱱᱟᱜ ᱞᱤᱧᱟᱹ᱾ ᱱᱤᱛᱚᱜ ᱫᱚ ᱩᱱᱤ ᱫᱚ ᱫᱚᱠᱟᱱ ᱥᱮᱫ ᱥᱮ ᱚᱠᱟ ᱥᱮᱫ ᱮ ᱪᱟᱞᱟᱣ ᱠᱟᱱᱟ, ᱱᱤᱛᱚᱜ ᱫᱚ ᱵᱟᱹᱱᱩᱭᱟ, ᱚᱱᱟᱛᱮ ᱠᱮᱢᱨᱟ ᱨᱮ ᱩᱱᱤ ᱫᱚ ᱵᱟᱭ ᱦᱤᱡᱩᱜ ᱠᱟᱱᱟ᱾ ᱟᱫᱚ ᱱᱚᱣᱟ ᱵᱷᱤᱰᱤᱭᱳ ᱨᱮ ᱠᱮᱢᱨᱟ ᱨᱮ ᱵᱟᱭ ᱦᱮᱡ ᱠᱟᱱᱟ ᱵᱚᱭᱦᱟ ᱠᱚ, ᱩᱱᱤ ᱫᱚ ᱴᱷᱤᱠ ᱜᱮ ᱢᱮᱱᱟᱭᱟ ᱩᱱᱤ ᱠᱚᱲᱟ ᱫᱚ᱾ ᱟᱨ ᱱᱩᱭ ᱵᱟᱹᱦᱩ ᱠᱩᱲᱤ ᱦᱚᱸᱵᱚᱱ ᱧᱮᱞ ᱠᱮᱫᱮᱭᱟ, ᱱᱩᱭ ᱦᱚᱸ ᱴᱷᱤᱠ ᱜᱮᱭᱟᱭ᱾ ᱟᱫᱚ ᱱᱩᱠᱤᱱ ᱵᱟᱱᱟ ᱦᱚᱲ ᱴᱷᱤᱠ ᱜᱮ ᱢᱮᱱᱟᱜ ᱠᱤᱱᱟ, ᱱᱟᱯᱟᱭ ᱜᱮ ᱢᱮᱱᱟᱜ ᱠᱤᱱᱟ᱾ ᱚᱱᱟᱛᱮ ᱡᱟᱦᱟᱸ ᱛᱤᱱᱟᱹᱜ ᱟᱯᱮ ᱟᱹᱣᱲᱤᱭᱟᱜ ᱵᱷᱤᱰᱤᱭᱳ ᱯᱮ ᱵᱮᱱᱟᱣ ᱟᱠᱟᱫ, ᱟᱯᱮ ᱫᱚ ᱟᱹᱰᱤ ᱢᱟᱨᱟᱝ ᱯᱮ ᱵᱷᱩᱞ ᱟᱠᱟᱫ ᱛᱟᱵᱚᱱᱟ ᱵᱚᱭᱦᱟ ᱢᱤᱥᱨᱟ ᱠᱚ᱾ ᱱᱚᱝᱠᱟ ᱟᱹᱣᱲᱤᱭᱟᱜ ᱵᱷᱤᱰᱤᱭᱳ ᱫᱚ ᱟᱞᱚᱯᱮ ᱵᱮᱱᱟᱣ ᱛᱟᱵᱚᱱᱟ, ᱟᱨ ᱵᱟᱠᱷᱟᱱ ᱤᱧ ᱚᱱᱮᱧ ᱢᱮᱱ ᱠᱮᱫ ᱞᱮᱠᱟ ᱟᱵᱚᱣᱟᱜ ᱥᱚᱢᱟᱡᱽ ᱜᱮ ᱵᱟᱫᱱᱟᱢᱚᱜᱼᱟ᱾ ᱟᱫᱚ ᱱᱩᱠᱤᱱ ᱫᱚᱵᱚᱱ ᱵᱟᱲᱟᱭ ᱠᱮᱫ ᱠᱤᱱᱟ, ᱱᱩᱠᱤᱱ ᱚᱠᱟ ᱨᱮᱱ ᱠᱟᱱᱟ ᱠᱤᱱ᱾ ᱱᱩᱠᱤᱱ ᱫᱚ ᱠᱟᱨᱢᱟᱴᱟᱬ ᱡᱟᱹᱥᱟᱹᱭᱰᱤ ᱟᱛᱳ ᱨᱮᱱ ᱠᱟᱱᱟ ᱠᱤᱱ᱾ ᱢᱟᱱᱮ ᱠᱟᱨᱢᱟᱴᱟᱬ ᱡᱟᱹᱥᱟᱹᱭᱰᱤ ᱟᱛᱳ ᱨᱮᱱ ᱫᱚᱭ ᱠᱚᱲᱟ ᱠᱟᱱᱟ, ᱟᱨ ᱥᱤᱞᱫᱟᱦᱟ ᱚᱸᱰᱮᱱ ᱫᱚᱭ ᱠᱩᱲᱤ ᱠᱟᱱᱟᱭ ᱥᱮ ᱵᱟᱹᱦᱩ ᱠᱩᱲᱤ ᱠᱟᱱᱟᱭ᱾ ᱥᱤᱞᱫᱟᱦᱟ ᱨᱮᱜᱮ ᱱᱚᱣᱟ ᱜᱷᱚᱴᱱᱟ ᱫᱚ ᱜᱷᱚᱴᱟᱣ ᱞᱮᱱᱟ, ᱡᱟᱦᱟᱸ ᱨᱮᱫᱚ ᱵᱟᱹᱨᱭᱟᱹᱛ ᱠᱚ ᱥᱮᱱ ᱟᱠᱟᱱ ᱛᱟᱦᱮᱸᱫ᱾ ᱟᱫᱚ ᱱᱤᱛᱚᱜ ᱱᱩᱠᱤᱱ ᱫᱚ ᱠᱟᱨᱢᱟᱴᱟᱬ ᱡᱟᱹᱥᱟᱹᱭᱰᱤ ᱨᱮ ᱢᱮᱱᱟᱜ ᱠᱤᱱᱟ, ᱟᱹᱜᱩ ᱟᱠᱟᱫ ᱠᱤᱱᱟ ᱠᱚ᱾ ᱟᱨ ᱱᱤᱛ ᱦᱟᱹᱵᱤᱡ ᱫᱚ ᱢᱚᱡᱽ ᱜᱮ ᱢᱮᱱᱟᱜ ᱠᱤᱱᱟ ᱟᱨ ᱱᱤᱛᱚᱜ ᱫᱚ ᱢᱚᱡᱽ ᱜᱮᱠᱤᱱ ᱛᱟᱦᱮᱱᱚᱜᱼᱟ᱾ ᱟᱫᱚ ᱱᱚᱝᱠᱟᱱᱟᱜ ᱜᱷᱚᱴᱱᱟ ᱜᱷᱚᱴᱟᱜ ᱠᱟᱱ ᱜᱮᱭᱟ, ᱢᱮᱱᱠᱷᱟᱱ ᱟᱹᱣᱲᱤᱭᱟᱜ ᱛᱮ ᱟᱵᱚ ᱵᱚᱱ ᱵᱮᱱᱟᱣ ᱮᱫᱟ, ᱜᱚᱡ ᱮᱱᱟᱭ, ᱪᱤᱠᱟᱹᱭᱮᱱᱟᱭ, ᱯᱷᱟᱞᱟᱱ ᱮᱱᱟᱭ, ᱰᱷᱟᱠᱟᱱ ᱮᱱᱟᱭ᱾ ᱱᱚᱣᱟ ᱫᱚ ᱵᱮᱥ ᱫᱚ ᱵᱟᱝ ᱦᱩᱭᱩᱜ ᱠᱟᱱᱟ ᱟᱵᱚᱣᱟᱜ ᱥᱚᱢᱟᱡᱽ ᱵᱟᱠᱷᱨᱟ ᱛᱮ᱾ ᱚᱱᱟ ᱤᱭᱟᱹᱛᱮ ᱱᱚᱝᱠᱟᱱᱟᱜ ᱵᱷᱤᱰᱤᱭᱳ ᱵᱟᱵᱚᱱ ᱵᱮᱱᱟᱣ ᱢᱟ, ᱢᱚᱡᱽ ᱢᱚᱡᱽ ᱵᱷᱤᱰᱤᱭᱳ ᱵᱚᱱ ᱵᱮᱱᱟᱣ ᱢᱟ᱾ ᱟᱵᱚ ᱥᱚᱢᱟᱡᱽ ᱞᱟᱦᱟ ᱥᱮᱫ ᱪᱮᱫ ᱞᱮᱠᱟᱛᱮ ᱨᱟᱠᱟᱵᱚᱜ ᱛᱟᱵᱚᱱᱟ ᱥᱮ ᱟᱵᱚᱣᱟᱜ ᱥᱚᱢᱟᱡᱽ ᱨᱮ ᱛᱤᱱᱟᱹᱜ ᱵᱟᱹᱲᱤᱡᱟᱜ ᱢᱮᱱᱟᱜᱼᱟ, ᱚᱱᱟ ᱠᱚ ᱪᱮᱫ ᱞᱮᱠᱟ ᱛᱮᱵᱚᱱ ᱪᱟᱵᱟ ᱦᱚᱪᱚᱭᱟ, ᱚᱱᱟ ᱠᱷᱟᱹᱛᱤᱨ ᱵᱷᱤᱰᱤᱭᱳ ᱵᱚᱱ ᱵᱮᱱᱟᱣ ᱢᱟ᱾ ᱟᱨ ᱱᱚᱝᱠᱟᱛᱮ ᱟᱵᱚᱣᱟᱜ ᱥᱚᱢᱟᱡᱽ ᱦᱟᱨᱟ ᱵᱩᱨᱩᱭ ᱨᱮᱭᱟᱜ ᱵᱚᱱ ᱠᱩᱨᱩᱢᱩᱴᱩᱭ ᱢᱟ, ᱱᱚᱝᱠᱟ ᱟᱹᱣᱲᱤᱭᱟᱜ ᱵᱷᱤᱰᱤᱭᱳ ᱫᱚ ᱟᱞᱚᱵᱚᱱ ᱵᱮᱱᱟᱣ ᱢᱟ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱱᱚᱝᱠᱟ ᱜᱮ ᱵᱚᱱ ᱧᱟᱯᱟᱢᱚᱜ ᱠᱟᱱᱟ᱾ ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱚᱜᱼᱟ᱾ ᱢᱟ ᱮᱱᱠᱷᱟᱱ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾